ᱟᱨ ᱫᱟᱜ ᱫᱚ ᱡᱟᱹᱥᱛᱤ ᱫᱚ ᱵᱟᱭ ᱰᱷᱮᱨᱟ, ᱟᱨ ᱰᱟᱸᱰᱟ ᱜᱟᱱ ᱛᱮᱜᱮ ᱦᱩᱭᱩᱜᱼᱟ᱾ ᱟᱨ ᱱᱚᱰᱮ ᱢᱤᱫᱴᱮᱱ ᱢᱟᱨᱟᱝᱵᱟ ᱦᱚᱲᱮ ᱛᱩᱞᱮᱜᱼᱟ, ᱧᱮᱞ ᱛᱟᱵᱚᱱ ᱯᱮ, ᱱᱚᱜᱼᱚᱭ ᱛᱟᱭ᱾ ᱥᱟᱱᱟᱢ ᱠᱚᱜᱮ ᱡᱚᱦᱟᱨ, ᱥᱟᱶᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ᱾ ᱟᱨ ᱤᱧ ᱦᱚᱸ ᱟᱹᱰᱤ ᱱᱟᱯᱟᱭ ᱨᱮᱜᱮ ᱢᱮᱱᱟᱹᱧᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 5 ᱮᱯᱨᱤᱞ 2026᱾ ᱟᱨ ᱛᱮᱦᱮᱧ ᱫᱚ ᱱᱟᱜ ᱥᱟᱱᱰᱮ ᱠᱟᱱ ᱛᱟᱵᱚᱱᱟ᱾ ᱟᱨ ᱥᱮᱛᱟᱜ ᱥᱮᱛᱟᱜ ᱱᱟᱜ ᱛᱮᱦᱮᱧ ᱫᱚ ᱵᱞᱚᱜ ᱤᱧ ᱥᱴᱟᱨᱴ ᱮᱫ ᱛᱟᱵᱚᱱᱟ᱾ ᱟᱨ ᱛᱮᱦᱮᱧ ᱫᱚ ᱱᱟᱜ ᱪᱟᱞᱟᱣ ᱦᱩᱭᱩᱜ ᱠᱟᱱᱟ, ᱢᱤᱫᱴᱮᱱ ᱯᱷᱤᱥᱤᱝ ᱵᱷᱤᱰᱤᱭᱳ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱢᱤᱫᱴᱮᱱ ᱢᱟᱨᱟᱝ ᱞᱮᱠᱟᱱ ᱵᱟᱸᱫᱽ ᱨᱮ ᱱᱟᱜ ᱦᱟᱹᱠᱩ ᱠᱚ ᱥᱟᱵᱮᱫ ᱠᱚᱣᱟ᱾ ᱛᱚ ᱚᱱᱟ ᱦᱟᱹᱠᱩ ᱥᱟᱵ ᱵᱷᱤᱰᱤᱭᱳ ᱜᱮ ᱱᱟᱜ ᱛᱮᱦᱮᱧ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱤᱧ ᱥᱟᱶ ᱨᱮ ᱢᱮᱱᱟᱭᱟ ᱱᱚᱱᱛᱮ ᱨᱮ ᱥᱟᱹᱜᱩᱱ᱾ ᱥᱟᱹᱜᱩᱱ ᱩᱠᱩᱨᱮᱱ? ᱱᱚᱜᱼᱚᱭ ᱱᱚᱰᱮ ᱥᱟᱹᱜᱩᱱᱮ ᱫᱩᱲᱩᱵ ᱟᱠᱟᱱᱟ, ᱢᱳᱵᱟᱭᱤᱞ ᱨᱮ ᱵᱮᱥᱛᱚ ᱢᱮᱱᱟᱭᱟ᱾ ᱱᱚᱱᱛᱮ ᱨᱮ ᱟᱨ ᱢᱤᱫᱴᱮᱱ ᱜᱤᱫᱽᱨᱟᱹ ᱢᱮᱱᱟᱭᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱫᱚ ᱢᱤᱫᱴᱟᱝ ᱯᱷᱤᱥᱤᱝ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱛᱚ ᱚᱱᱟ ᱫᱚ ᱱᱟᱜ ᱦᱩᱭᱩᱜ ᱠᱟᱱ ᱛᱟᱵᱚᱱᱟ, ᱚᱱᱟ ᱞᱳᱠᱮᱥᱚᱱ ᱫᱚ ᱱᱟᱜ ᱦᱩᱭᱩᱜ ᱠᱟᱱᱟ, ᱚᱠᱟ ᱨᱮᱞᱟᱝ ᱪᱟᱞᱟᱜ ᱠᱟᱱᱟ? ᱥᱩᱱᱯᱩᱠᱷᱨᱤ᱾ ᱥᱩᱱᱯᱩᱠᱷᱨᱤ, ᱦᱮᱸ? ᱚᱱᱟ ᱫᱚ ᱱᱟᱜ ᱦᱩᱭᱩᱜ ᱠᱟᱱᱟ ᱥᱩᱱᱯᱩᱠᱷᱨᱤ ᱟᱹᱛᱩ ᱨᱮ ᱢᱤᱫᱴᱟᱝ ᱢᱟᱨᱟᱝ ᱞᱮᱠᱟᱱ ᱵᱟᱸᱫᱽ ᱢᱮᱱᱟᱜᱼᱟ, ᱚᱸᱰᱮ ᱜᱮ ᱱᱟᱜ ᱠᱚ ᱜᱚᱡᱮᱫ ᱠᱚᱣᱟ ᱛᱮᱦᱮᱧ ᱦᱟᱹᱠᱩ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨᱤᱧ ᱫᱮᱠᱷᱟᱣ ᱟᱯᱮ ᱠᱟᱱ ᱛᱟᱵᱚᱱᱟ ᱛᱮᱦᱮᱧᱟᱜ ᱯᱷᱤᱥᱤᱝ ᱵᱞᱚᱜ ᱵᱷᱤᱰᱤᱭᱳ᱾ ᱯᱷᱟᱭᱱᱟᱞᱤ ᱜᱟᱭᱤᱡ, ᱥᱮᱴᱮᱨ ᱦᱩᱭᱱᱟ ᱡᱟᱦᱟᱸ ᱵᱟᱸᱫᱽ ᱨᱮ ᱦᱟᱹᱠᱩ ᱠᱚ ᱥᱟᱵᱮᱫ ᱠᱚᱣᱟ ᱚᱸᱰᱮ, ᱟᱨ ᱚᱱᱟ ᱫᱚ ᱱᱟᱜ ᱦᱩᱭᱩᱜ ᱠᱟᱱ ᱛᱟᱵᱚᱱᱟ, ᱯᱮ ᱧᱮᱞ ᱫᱟᱲᱮᱭᱟᱜ ᱠᱟᱱ ᱛᱟᱵᱚᱱᱟ ᱱᱚᱜᱼᱚᱭ᱾ ᱟᱨ ᱡᱟᱞᱟᱢ ᱠᱚᱜᱮ ᱯᱩᱨᱟᱹ ᱠᱚ ᱵᱟᱹᱭᱥᱟᱹᱣ ᱠᱟᱜᱼᱟ ᱠᱚ, ᱦᱚᱲ ᱫᱚ ᱟᱹᱣᱨᱤ ᱠᱚ ᱟᱬᱜᱚᱱᱟ᱾ ᱵᱚᱫᱷᱮ 9ᱴᱟ ᱠᱚᱨᱮ ᱠᱷᱚᱱ ᱱᱟᱜ ᱵᱚᱫᱷᱮ ᱠᱚ ᱟᱬᱜᱚᱱᱟ᱾ ᱱᱤᱛᱚᱜᱟᱜ ᱴᱟᱭᱤᱢ ᱦᱩᱭᱩᱜ ᱠᱟᱱᱟ 8:30᱾ ᱛᱚ ᱛᱟᱺᱜᱤ ᱨᱮ ᱢᱮᱱᱟᱜ ᱵᱚᱱᱟ ᱛᱤᱱ ᱨᱮ ᱱᱟᱜ ᱠᱚ ᱟᱬᱜᱚᱱ ᱠᱟᱱᱟ ᱟᱨ ᱛᱤᱱ ᱰᱷᱮᱨ ᱦᱟᱹᱠᱩ ᱠᱚ ᱥᱟᱵᱮᱫ ᱠᱚᱣᱟ, ᱛᱤᱱ ᱠᱚ ᱯᱟᱲᱟᱣᱮᱫ ᱠᱚᱣᱟ, ᱛᱤᱱ ᱰᱷᱮᱨ ᱵᱟᱝᱟ᱾ ᱟᱨ ᱦᱚᱲ ᱠᱚ ᱯᱩᱨᱟᱹ ᱠᱚ ᱜᱮᱫᱟᱨᱤᱝ ᱠᱟᱱᱟ ᱜᱚᱴᱟ, ᱢᱟᱱᱮ ᱵᱟᱸᱫᱽ ᱫᱷᱟᱨᱮ ᱫᱷᱟᱨᱮ ᱛᱮ ᱦᱚᱲ ᱢᱮᱱᱟᱜ ᱠᱚᱣᱟ᱾ ᱱᱩᱠᱩ ᱱᱚᱛᱮ ᱦᱚᱸ ᱢᱮᱱᱟᱜ ᱠᱚᱣᱟ᱾ ᱛᱟᱺᱜᱤ ᱨᱮ ᱢᱮᱱᱟᱜ ᱵᱚᱱᱟ ᱛᱤᱱ ᱨᱮᱠᱚ ᱟᱬᱜᱚᱱ ᱠᱟᱱᱟ᱾ ᱱᱤᱛᱚᱜᱟᱜ ᱴᱟᱭᱤᱢ ᱦᱩᱭᱱᱟ 9ᱴᱟ 20 ᱟᱨ ᱱᱤᱛ ᱦᱚᱸ ᱟᱹᱣᱨᱤ ᱠᱚ ᱟᱬᱜᱚᱱ ᱜᱮᱭᱟ ᱱᱟᱦᱟᱜ᱾ ᱦᱚᱲ ᱯᱮ ᱧᱮᱞ ᱫᱟᱲᱮᱭᱟᱠᱚ ᱠᱟᱱ ᱛᱟᱵᱚᱱᱟ, ᱢᱟᱱᱮ ᱯᱩᱲᱤᱭᱟᱹ, ᱥᱚᱨᱤ, ᱱᱚᱣᱟ ᱵᱟᱸᱫᱽ ᱵᱟᱦᱨᱮ ᱨᱮᱜᱮ ᱢᱮᱱᱟᱜ ᱠᱚᱣᱟ᱾ ᱟᱹᱣᱨᱤ ᱠᱚ ᱰᱤᱠᱞᱟᱨ ᱜᱮᱭᱟ ᱡᱮ ᱟᱬᱜᱚᱱ ᱯᱮ ᱢᱮᱱᱛᱮ᱾ ᱱᱩᱠᱩ ᱱᱚᱣᱟ ᱠᱚᱨᱮ ᱦᱚᱲ ᱠᱚ ᱫᱩᱲᱩᱵ ᱵᱟᱲᱟ ᱟᱠᱟᱱ ᱜᱮᱭᱟ ᱠᱚ᱾ ᱟᱨ ᱟᱹᱞᱤᱧ ᱦᱚᱸᱞᱤᱧ ᱛᱟᱺᱜᱤ ᱟᱠᱟᱫ ᱛᱤᱱ ᱨᱮᱠᱚ ᱟᱬᱜᱚᱱ ᱠᱟᱱᱟ, ᱠᱟᱹᱴᱤᱡ ᱞᱤᱧ ᱧᱮᱞ ᱧᱚᱜ ᱠᱚᱣᱟᱞᱤᱧ ᱦᱩᱱᱟᱹᱝ, ᱛᱤᱱ ᱰᱷᱮᱨ ᱦᱟᱹᱠᱩ ᱠᱚ ᱥᱟᱵᱮᱫ ᱠᱚᱣᱟ ᱟᱨ ᱛᱤᱱ ᱢᱟᱨᱟᱝ ᱢᱟᱨᱟᱝ ᱦᱟᱹᱠᱩ ᱠᱚ ᱯᱟᱲᱟᱜ ᱠᱟᱱᱟ᱾ ᱟᱨ ᱴᱤᱠᱚᱴ ᱫᱚ ᱱᱟᱦᱟᱜ ᱪᱮᱛᱟ 50 ᱴᱟᱠᱟ ᱠᱟᱛᱮ ᱠᱚ ᱴᱤᱠᱚᱴ ᱟᱠᱟᱫᱼᱟ᱾ ᱛᱚ ᱵᱟᱹᱞᱤᱧ ᱠᱩᱞᱤ ᱟᱠᱟᱫ ᱠᱚᱣᱟ, ᱠᱩᱞᱤ ᱠᱚ ᱛᱟᱵᱚᱱ ᱤᱧ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱜᱟᱭᱤᱥ, ᱱᱤᱛᱚᱜ ᱠᱚ ᱟᱬᱜᱚᱱ ᱠᱟᱱᱟ ᱠᱚ᱾ ᱟᱨ ᱦᱟᱱᱟ ᱯᱟᱦᱴᱟ ᱨᱮ ᱢᱟᱲᱟᱝ ᱠᱚ ᱟᱬᱜᱚᱭᱮᱱᱟ, ᱦᱟᱹᱱᱠᱩ ᱡᱟᱞᱟᱢ ᱠᱚᱠᱚ ᱛᱩᱞ ᱵᱟᱲᱟ ᱠᱮᱜᱼᱟ ᱠᱚ᱾ ᱟᱨ ᱱᱚᱱᱛᱮᱱ ᱦᱚᱲ ᱫᱚ ᱯᱩᱨᱟᱹ ᱠᱚ ᱪᱟᱞᱟᱠ ᱜᱮᱭᱟ ᱠᱚ, ᱵᱟᱠᱚ ᱟᱬᱜᱚᱱ ᱠᱟᱱᱟ ᱠᱚ᱾ ᱢᱟᱱᱮ ᱦᱟᱱᱛᱮ ᱢᱟᱲᱟᱝ ᱠᱚ ᱟᱬᱜᱚ ᱞᱮᱱᱠᱷᱟᱱ ᱫᱚ ᱦᱟᱱᱛᱮᱱ ᱠᱚ ᱦᱟᱹᱠᱩ ᱱᱚᱛᱮ ᱠᱚ ᱦᱤᱡᱩᱜᱼᱟ, ᱤᱱᱟᱹ ᱯᱚᱨᱮ ᱱᱩᱠᱩ ᱱᱚᱛᱮ ᱠᱚ ᱟᱬᱜᱚᱱᱟ, ᱤᱱᱟᱹ ᱯᱚᱨᱮ ᱠᱚ ᱪᱮᱫ ᱮᱢ ᱟᱹᱜᱩ ᱟᱠᱟᱫ ᱞᱟᱹᱭ ᱢᱮ, ᱪᱮᱫ ᱮᱢ ᱟᱹᱜᱩ? ᱥᱟᱵ ᱦᱮᱡ ᱦᱩᱭ ᱟᱠᱟᱱᱟ ᱱᱚᱰᱮ᱾ ᱦᱳᱭ, ᱦᱳᱭ, ᱪᱮᱫ ᱮᱢ ᱟᱹᱜᱩ ᱟᱠᱟᱫ ᱞᱟᱹᱭ ᱢᱮ? ᱴᱚᱯᱟᱨ ᱟᱹᱜᱩ ᱦᱩᱭ ᱟᱠᱟᱱᱟ, ᱢᱮᱱᱠᱷᱟᱱ ᱴᱚᱯᱟᱨ ᱟᱹᱜᱩ ᱠᱟᱛᱮ ᱱᱤᱛᱚᱜ ᱦᱚᱲ ᱠᱚ ᱵᱚᱞᱚᱱ ᱠᱟᱱ ᱜᱮᱭᱟ, ᱢᱮᱱᱠᱷᱟᱱ ᱠᱚ ᱞᱟᱹᱭ ᱟᱠᱟᱫ ᱴᱚᱯᱟᱨ ᱠᱷᱚᱱ ᱛᱟᱭᱚᱢ ᱧᱚᱜ ᱜᱮ ᱴᱚᱯᱟᱨ ᱫᱚᱵᱚ ᱟᱬᱜᱚᱭᱟ᱾ ᱪᱮᱫ ᱞᱮᱠᱟ ᱴᱤᱠᱚᱴ ᱪᱮᱫ ᱞᱮᱠᱟ? ᱴᱤᱠᱚᱴ ᱫᱚ ᱦᱩᱭᱩᱜ ᱠᱟᱱᱟ 50 ᱴᱟᱠᱟ ᱛᱮ ᱴᱚᱯᱟᱨ ᱫᱚᱠᱚ ᱴᱤᱠᱚᱴᱮᱜᱼᱟ᱾ ᱟᱨ ᱡᱟᱞᱟᱢ ᱫᱚ ᱪᱮᱫ ᱞᱮᱠᱟ ᱟᱠᱟᱫ ᱠᱚᱣᱟ? ᱡᱟᱞᱟᱢ ᱦᱚᱸ 50 ᱴᱟᱠᱟ, ᱡᱚᱛᱚ ᱜᱮ 50 ᱴᱟᱠᱟ, ᱜᱟᱹᱨᱤ ᱫᱚ 20 ᱴᱟᱠᱟ᱾ ᱜᱟᱹᱨᱤ ᱫᱚ 20 ᱴᱟᱠᱟ᱾ ᱟᱪᱪᱷᱟ, ᱱᱚᱜᱼᱚ ᱱᱚᱝᱠᱟ ᱦᱚᱲ ᱠᱚ ᱱᱤᱛᱚᱜ ᱯᱩᱨᱟᱹ ᱠᱚ ᱟᱬᱜᱚ ᱜᱚᱫ ᱱᱟᱠᱚ, ᱯᱩᱨᱟᱹ ᱦᱟᱱᱟ ᱯᱟᱦᱴᱟ ᱫᱚ ᱦᱟᱱᱮ ᱯᱩᱨᱟᱹ ᱠᱚ ᱟᱬᱜᱚ ᱪᱟᱵᱟ ᱜᱚᱫ ᱱᱟᱠᱚ᱾ ᱧᱮᱞ ᱫᱟᱲᱮᱭᱟᱜ ᱠᱟᱱ ᱛᱟᱵᱚᱱᱟ ᱦᱚᱲ ᱠᱚ ᱱᱩᱠᱩ ᱱᱚᱣᱟ ᱞᱟᱴᱟ ᱠᱚᱨᱮ ᱯᱩᱨᱟᱹ ᱠᱚ, ᱱᱚᱣᱟ ᱞᱟᱴᱟ ᱱᱤᱛ ᱧᱮᱞᱚᱜ ᱠᱟᱱᱟ ᱚᱱᱠᱟ ᱞᱟᱴᱟ, ᱟᱨ ᱠᱤᱪᱷᱩ ᱜᱷᱟᱹᱲᱤᱡ ᱠᱷᱟᱱ ᱜᱮ ᱱᱟᱜ ᱧᱮᱞ ᱯᱮ ᱱᱚᱣᱟ ᱞᱟᱴᱟ ᱠᱚ ᱱᱟᱜ ᱥᱟᱲᱜᱚᱢ ᱛᱮᱠᱚ ᱥᱚᱢᱟᱱ ᱪᱟᱵᱟᱭᱟᱠᱚ᱾ ᱟᱨ ᱚᱱᱛᱮ ᱦᱚᱸ ᱱᱚᱜᱼᱚᱭ ᱠᱚ ᱟᱬᱜᱚᱱ ᱠᱟᱱᱟ ᱠᱚ ᱵᱟᱹᱭ ᱵᱟᱹᱭ ᱛᱮ᱾ ᱦᱟᱱᱛᱮ ᱨᱮ ᱯᱩᱨᱟᱹ ᱠᱚ ᱟᱬᱜᱚ ᱦᱩᱭᱱᱟ, ᱟᱨ ᱟᱹᱰᱤ ᱯᱚ ᱡᱟᱞᱟᱢ ᱠᱚᱠᱚ ᱛᱩᱞᱮᱜᱼᱟ, ᱱᱩᱠᱩ ᱠᱚᱠᱚ ᱫᱟᱹᱲ ᱠᱟᱛᱮ ᱠᱚ ᱪᱟᱞᱟᱜ ᱠᱟᱱᱟ ᱠᱚ ᱠᱚᱲᱟ ᱠᱚ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱤᱧ ᱥᱩᱨ ᱥᱮᱫ ᱱᱟᱦᱟᱜ ᱪᱟᱞᱟᱣ ᱠᱟᱛᱮ ᱤᱧ ᱫᱮᱠᱷᱟᱣ ᱟᱯᱮ ᱠᱟᱱ ᱛᱟᱵᱚᱱᱟ᱾ ᱱᱤᱛᱚᱜ ᱢᱮᱱᱟᱹᱧᱟ ᱱᱚᱣᱟ ᱥᱚᱲᱚᱠ ᱥᱮᱫ ᱨᱮ, ᱟᱨ ᱱᱚᱣᱟ ᱥᱚᱲᱚᱠ ᱪᱮᱛᱟᱱ ᱠᱷᱚᱱᱤᱧ ᱵᱷᱤᱡᱩᱣᱟᱞ ᱤᱧ ᱫᱮᱠᱷᱟᱣ ᱟᱯᱮ ᱠᱟᱱ ᱛᱟᱵᱚᱱᱟ᱾ ᱤᱧ ᱪᱟᱞᱟᱜ ᱠᱟᱹᱱᱟᱹᱧ ᱱᱟᱦᱟᱜ ᱦᱟᱱᱟ ᱯᱟᱦᱴᱟᱧ ᱪᱟᱞᱟᱜᱼᱟ, ᱚᱱᱛᱮ ᱠᱷᱚᱱ ᱥᱩᱨ ᱧᱚᱜ ᱠᱷᱚᱱᱤᱧ ᱫᱮᱠᱷᱟᱣ ᱟᱯᱮ ᱛᱟᱵᱚᱱᱟ᱾ ᱜᱟᱭᱥ, ᱯᱮ ᱧᱮᱞ ᱫᱟᱲᱮᱭᱟᱜ ᱠᱟᱱ ᱛᱟᱵᱚᱱᱟ ᱤᱧᱟᱹᱜ ᱯᱟᱹᱪᱷᱞᱟᱹ ᱥᱮᱫ ᱨᱮ ᱵᱟᱸᱫᱷ᱾ ᱟᱨ ᱱᱤᱛᱚᱜ ᱫᱚ ᱡᱷᱚᱛᱚ ᱦᱚᱲ ᱠᱚ ᱟᱬᱜᱚ ᱪᱟᱵᱟ ᱟᱠᱟᱱᱟ ᱠᱚ, ᱟᱹᱰᱤ ᱵᱮᱥᱛᱚ ᱨᱮ ᱢᱮᱱᱟᱜ ᱠᱚᱣᱟ ᱦᱟᱹᱠᱩ ᱥᱟᱵ ᱨᱮ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱠᱚ ᱯᱮᱨᱮᱡ ᱩᱛᱟᱹᱨ ᱟᱠᱟᱫ ᱠᱚ ᱵᱟᱸᱫᱷ᱾ ᱟᱨ ᱪᱮᱫ ᱞᱮᱠᱟ ᱠᱚ ᱧᱮᱞᱚᱜ ᱠᱟᱱᱟ, ᱛᱤᱱᱟᱹᱜ ᱱᱟᱯᱟᱭ ᱠᱚ ᱧᱮᱞᱚᱜ ᱠᱟᱱᱟ ᱠᱚ, ᱟᱹᱰᱤ ᱥᱚᱠᱛᱚ ᱠᱚ ᱪᱷᱩᱴᱟᱹᱣ ᱟᱠᱟᱱᱟ᱾ ᱟᱨ ᱱᱚᱣᱟ ᱦᱩᱭᱩᱜ ᱠᱟᱱᱟ ᱨᱳᱰ, ᱚᱱᱟ ᱨᱳᱰ ᱥᱟᱭᱤᱰ ᱨᱮᱜᱮ ᱱᱚᱣᱟ ᱥᱚᱱᱯᱩᱠᱷᱨᱤ ᱵᱟᱸᱫᱷ ᱢᱮᱱᱟᱜᱼᱟ᱾ ᱟᱨ ᱧᱮᱞ ᱠᱚ ᱛᱟᱵᱚᱱ ᱯᱮ ᱛᱤᱱ ᱰᱷᱮᱨ ᱦᱚᱲ ᱠᱚ ᱵᱚᱞᱚᱭᱮᱱᱟ ᱠᱚ, ᱯᱩᱨᱟᱹ ᱠᱚ ᱯᱮᱨᱮᱡ ᱩᱛᱟᱹᱨ ᱠᱮᱜᱼᱟ ᱠᱚ᱾ ᱟᱨ ᱱᱚᱜᱼᱚ ᱱᱚᱣᱟ ᱠᱚᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱡᱟᱞᱟᱢ ᱠᱚ ᱛᱩᱞᱮᱜᱼᱟ ᱠᱚ᱾ ᱟᱨ ᱱᱚᱜᱼᱚ ᱱᱚᱰᱮ ᱫᱚ ᱢᱤᱫᱴᱟᱝ ᱟᱭᱳ ᱦᱚᱲ ᱡᱟᱞᱟᱢᱮ ᱛᱩᱞᱮᱫ ᱛᱟᱵᱚᱱᱟ, ᱯᱮ ᱧᱮᱞ ᱫᱟᱲᱮᱭᱟᱜ ᱠᱟᱱ ᱛᱟᱵᱚᱱᱟ ᱱᱚᱰᱮ᱾ ᱟᱨ ᱚᱱᱟ ᱠᱚᱨᱮ ᱦᱚᱲ ᱜᱚᱴᱟ ᱯᱮᱨᱮᱡ, ᱯᱩᱨᱟᱹ ᱦᱚᱲ ᱯᱮᱨᱮᱡ ᱩᱛᱟᱹᱨ ᱟᱠᱟᱱᱟ ᱠᱚ᱾ ᱟᱨ ᱱᱚᱰᱮ ᱢᱤᱫᱴᱟᱝ ᱢᱟᱨᱟᱝᱵᱟ ᱦᱚᱲ ᱡᱟᱞᱟᱢᱮ ᱛᱩᱞ ᱠᱮᱜᱼᱟ᱾ ᱠᱷᱩᱪᱨᱟᱹ ᱦᱟᱹᱠᱩ ᱜᱮᱠᱚ ᱯᱟᱲᱟᱣ ᱵᱟᱲᱟᱜ ᱠᱟᱱᱟ ᱠᱚ᱾ ᱢᱟᱨᱟᱝ ᱠᱚ ᱢᱮᱱᱟᱜ ᱩᱠᱩᱨ ᱵᱟᱠᱚ ᱧᱮᱞᱚᱜ ᱠᱟᱱᱟ᱾ ᱚᱸᱰᱮ ᱟᱨ ᱢᱤᱫᱴᱟᱝ ᱢᱟᱨᱟᱝᱵᱟᱭ ᱛᱩᱞ ᱠᱮᱜᱼᱟ᱾ ᱫᱮᱠᱷᱩᱣᱟ, ᱱᱩᱭ ᱴᱷᱮᱱ ᱦᱚᱸ ᱠᱷᱩᱪᱨᱟᱹ ᱦᱟᱹᱠᱩ ᱜᱮᱠᱚ ᱯᱟᱲᱟᱣ ᱟᱠᱟᱱᱟ᱾ ᱚᱱᱠᱟᱱ ᱢᱚᱴᱟ ᱠᱩᱴᱤ ᱧᱚᱜ ᱦᱟᱹᱠᱩ ᱜᱮ ᱦᱟᱸᱜ ᱟᱹᱣᱨᱤ ᱠᱚ ᱧᱮᱞᱟᱢᱚᱜᱼᱟ ᱠᱚ᱾ ᱚᱠᱚᱭ ᱦᱚᱸ ᱟᱹᱣᱨᱤ ᱠᱚ ᱯᱟᱲᱟᱣ ᱠᱚᱣᱟ ᱯᱟᱞᱮ᱾ ᱟᱨ ᱡᱟᱦᱟᱸ ᱨᱮᱠᱚ ᱯᱟᱲᱟᱣ ᱠᱚᱣᱟ, ᱚᱸᱰᱮ ᱫᱚᱠᱚ ᱠᱟᱹᱣᱵᱟᱹᱣ ᱧᱚᱜᱚᱜ ᱜᱮᱭᱟ ᱠᱚ᱾ ᱛᱚ ᱱᱤᱛ ᱫᱷᱟᱹᱨᱤᱡ ᱛᱮ ᱟᱹᱣᱨᱤ ᱠᱚ ᱠᱟᱹᱣᱵᱟᱹᱜ ᱜᱮᱭᱟ, ᱚᱱᱟᱛᱮ ᱟᱹᱞᱤᱧ ᱵᱟᱲᱟᱭ ᱫᱟᱲᱮᱭᱟᱜ ᱠᱟᱱᱟ ᱡᱮ ᱵᱟᱠᱚ ᱯᱟᱲᱟᱣ ᱟᱠᱟᱫ ᱠᱚᱣᱟ ᱢᱮᱱᱛᱮ ᱢᱚᱴᱟ ᱠᱚ᱾ ᱵᱚᱭᱦᱟ ᱠᱚ, ᱱᱤᱛᱚᱜ ᱤᱧ ᱦᱮᱡ ᱮᱱᱟ ᱟᱨ ᱱᱟᱥᱮᱱᱟᱜ ᱡᱟᱥᱴ ᱟᱨ ᱢᱤᱫᱴᱮᱱ ᱮᱝᱜᱮᱞ ᱠᱷᱚᱱᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱰᱮ ᱢᱤᱫᱴᱮᱱ ᱢᱟᱨᱟᱝᱵᱟ ᱦᱚᱲᱮ ᱛᱩᱞᱮᱜᱼᱟ, ᱧᱮᱞ ᱛᱟᱵᱚᱱ ᱯᱮ᱾ ᱱᱚᱜᱼᱚᱭ ᱛᱟᱭ, ᱱᱚᱜᱼᱚᱭ ᱯᱟᱲᱟᱜ ᱠᱟᱱᱟ ᱠᱚ ᱱᱚᱰᱮ ᱫᱚ, ᱟᱹᱰᱤ ᱠᱚᱰᱨᱟ ᱠᱚ ᱯᱟᱲᱟᱜ ᱠᱟᱱᱟ᱾ ᱟᱨ ᱢᱟᱨᱟᱝ ᱢᱟᱨᱟᱝ ᱩᱱᱠᱩ ᱠᱩᱢᱯᱤᱭᱟ ᱠᱚ ᱯᱟᱲᱟᱜ ᱠᱟᱱᱟ, ᱡᱟᱦᱟᱸᱭ ᱫᱚ ᱟᱵᱚ ᱥᱟᱱᱛᱟᱲ ᱛᱮ ᱨᱮᱬᱮᱫ ᱵᱚ ᱢᱮᱛᱟ ᱠᱚ ᱠᱟᱱᱟ ᱵᱚ᱾ ᱟᱨ ᱯᱩᱴᱷᱤ? ᱯᱩᱴᱷᱤ, ᱰᱟᱹᱴᱠᱟᱹᱞ ᱠᱚᱠᱚ ᱯᱟᱲᱟᱜ ᱠᱟᱱᱟ᱾ ᱱᱚᱰᱮ ᱡᱟᱞᱟᱢ ᱨᱮᱜᱮ ᱠᱟᱹᱴᱤᱡ ᱰᱷᱮᱨ ᱠᱚ ᱯᱟᱲᱟᱜ ᱠᱟᱱᱟ ᱠᱚ ᱢᱮᱱᱛᱮ ᱟᱞᱮ ᱞᱮ ᱧᱮᱞᱟᱢᱮᱫ ᱠᱚᱣᱟ ᱪᱮᱛᱟᱱ ᱠᱷᱚᱱ᱾ ᱟᱨ ᱦᱟᱱᱛᱮ ᱨᱮ ᱧᱮᱞ ᱠᱚ ᱛᱟᱵᱚᱱ ᱯᱮ᱾ ᱛᱚ ᱵᱚᱭᱦᱟ ᱠᱚ, ᱱᱚᱰᱮ ᱟᱨ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱰᱮ ᱫᱚ ᱟᱹᱰᱤ ᱤᱭᱩᱱᱤᱠ ᱛᱟᱹᱨᱤᱠᱟ ᱛᱮ ᱦᱟᱹᱠᱩ ᱠᱚ ᱥᱟᱵᱮᱫ ᱠᱚᱣᱟ᱾ ᱟᱨ ᱱᱤᱱ ᱢᱟᱨᱟᱝ ᱡᱟᱭᱜᱟ ᱫᱚ ᱟᱠᱚ ᱠᱚ ᱠᱚᱵᱷᱟᱨ ᱟᱠᱟᱫ ᱠᱚ᱾ ᱤᱱᱟᱹ ᱯᱚᱨᱮ ᱱᱚᱰᱮ ᱫᱚ ᱰᱟᱹᱨ ᱯᱷᱟᱹᱨ ᱠᱚ ᱪᱮᱫ ᱠᱚᱪᱚ ᱫᱩᱱᱤᱭᱟᱹ ᱡᱤᱱᱤᱥ ᱠᱚ ᱥᱟᱢᱵᱟᱣ ᱟᱠᱟᱫ, ᱡᱮᱢᱛᱤ ᱱᱚᱛᱮ ᱦᱚᱲ ᱟᱞᱚ ᱠᱚ ᱦᱮᱡ ᱫᱟᱲᱮᱭᱟᱜ ᱢᱟ᱾ ᱟᱨ ᱱᱚᱱᱛᱮ ᱨᱮᱫᱚ ᱥᱟᱭᱟᱲ ᱠᱚ ᱚᱰᱟᱣ ᱟᱠᱟᱫᱼᱟ᱾ ᱟᱨ ᱚᱱᱟ ᱡᱟᱦᱟᱸ ᱫᱟᱜ ᱚᱱᱟ ᱪᱟᱞᱟᱜ ᱠᱟᱱᱟ, ᱚᱱᱟ ᱦᱟᱱᱛᱮ ᱨᱮ ᱵᱟᱨ ᱦᱚᱲ ᱠᱤᱱ ᱟᱨᱮᱡ ᱟᱸᱡᱮᱫᱮᱜᱼᱟ ᱠᱤᱱ᱾ ᱤᱱᱟᱹ ᱠᱷᱟᱱ ᱚᱸᱰᱮ ᱫᱟᱜ ᱵᱟᱭ ᱯᱮᱨᱮᱡᱚᱜ ᱠᱟᱱᱟ᱾ ᱟᱨ ᱦᱟᱹᱠᱩ ᱵᱚᱛᱚᱨ ᱛᱮ ᱫᱟᱹᱲ ᱠᱟᱛᱮ ᱱᱚᱰᱮ ᱠᱚ ᱩᱠᱩᱱ ᱠᱟᱱᱟ᱾ ᱤᱱᱟᱹ ᱯᱚᱨᱮ ᱱᱚᱛᱮ ᱨᱮᱠᱚ ᱵᱚᱞᱚᱱ ᱠᱟᱱᱟ ᱟᱨ ᱱᱚᱰᱮ ᱠᱷᱚᱱ ᱟᱠᱚ ᱠᱚ ᱤᱫᱤᱭᱮᱫ ᱠᱚᱣᱟ᱾ ᱧᱮᱞ ᱠᱚ ᱛᱟᱵᱚᱱ ᱯᱮ᱾ ᱟᱨ ᱱᱚᱜᱼᱚ ᱱᱚᱛᱮ ᱨᱮ ᱢᱟᱨᱟᱝᱵᱟ ᱯᱮ ᱧᱮᱞᱮ ᱠᱟᱱᱟ, ᱛᱤᱱ ᱢᱟᱨᱟᱝ ᱜᱟᱹᱨᱤ ᱛᱟᱭ᱾ ᱟᱨ ᱛᱚ ᱵᱚᱭᱦᱟ ᱠᱚ, ᱱᱤᱛᱚᱜ ᱦᱮᱡ ᱦᱩᱭ ᱠᱟᱱᱟ ᱵᱟᱸᱫᱷ ᱨᱮᱭᱟᱜ ᱫᱚᱠᱷᱤᱬ ᱯᱟᱦᱴᱟ᱾ ᱟᱨ ᱱᱚᱱᱛᱮ ᱠᱷᱚᱱ ᱤᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱱᱚᱛᱮ ᱨᱮ ᱜᱟᱹᱨᱤ ᱛᱮ ᱫᱟᱜ ᱠᱚ ᱯᱩᱨᱟᱹ ᱠᱚ ᱞᱚᱯᱚᱨ ᱞᱚᱯᱚᱨ ᱪᱟᱵᱟ ᱟᱠᱟᱫᱼᱟ᱾ ᱟᱨ ᱦᱚᱲ ᱱᱤᱛ ᱦᱚᱸ ᱢᱮᱱᱟᱜ ᱠᱚᱜᱮᱭᱟ ᱦᱟᱹᱠᱩ ᱥᱟᱵ ᱨᱮ᱾ ᱟᱨ ᱱᱚᱜᱼᱚ ᱱᱟ ᱠᱚᱨᱮ ᱱᱚᱜᱼᱚᱭ ᱜᱟᱹᱨᱤ ᱠᱟᱛᱮ ᱠᱚ ᱨᱟᱠᱟᱵ ᱟᱠᱟᱫ ᱠᱚ, ᱤᱱᱟᱹ ᱠᱚ ᱥᱟᱞᱟ ᱵᱟᱲᱟᱭᱮᱫ ᱠᱚᱣᱟ ᱠᱚ᱾ ᱦᱟᱱᱛᱮ ᱨᱮ ᱵᱟᱨᱭᱟ ᱡᱚᱴᱟᱣ ᱠᱤᱱ ᱛᱤᱸᱜᱩ ᱟᱠᱟᱱᱟ ᱠᱤᱱ᱾ ᱟᱨ ᱧᱮᱞ ᱠᱚ ᱛᱟᱵᱚᱱ ᱯᱮ, ᱦᱚᱲ ᱱᱤᱛ ᱦᱚᱸ ᱵᱷᱤᱛᱤᱨ ᱨᱮ ᱢᱮᱱᱟᱜ ᱠᱚᱜᱮᱭᱟ᱾ ᱟᱨ ᱱᱚᱣᱟ ᱦᱩᱭᱩᱜ ᱠᱟᱱᱟ ᱵᱟᱸᱫᱷ ᱨᱮᱭᱟᱜ ᱫᱚᱠᱷᱤᱬ ᱯᱟᱦᱴᱟ᱾ ᱟᱨ ᱱᱤᱛᱚᱜ ᱫᱚ ᱜᱟᱹᱨᱤ ᱵᱟᱞᱟ ᱜᱮ ᱰᱷᱮᱨ ᱫᱚᱠᱚ ᱧᱮᱞᱚᱜ ᱠᱟᱱᱟ᱾ ᱟᱨ ᱴᱚᱯᱟᱨ ᱵᱟᱞᱟ ᱠᱚ ᱢᱮᱱᱟᱜ ᱵᱟᱲᱟ ᱠᱚᱜᱮᱭᱟ, ᱵᱟᱴ ᱩᱱᱟᱹᱜ ᱫᱚ ᱵᱟᱝᱟ᱾ ᱛᱚ ᱜᱟᱛᱮ ᱠᱚ, ᱱᱤᱛᱚᱜ ᱦᱮᱡ ᱦᱩᱭ ᱠᱟᱱᱟ ᱵᱟᱸᱫᱷ ᱨᱮᱭᱟᱜ ᱩᱛᱛᱚᱨ ᱯᱟᱦᱴᱟ᱾ ᱟᱨ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱟᱸᱫᱷ ᱨᱮᱭᱟᱜ ᱩᱛᱛᱚᱨ ᱯᱟᱦᱴᱟ ᱨᱮᱭᱟᱜ ᱵᱷᱤᱡᱩᱣᱟᱞ ᱠᱟᱱᱟ᱾ ᱟᱨ ᱦᱚᱲ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱦᱚᱸ ᱢᱮᱱᱟᱜ ᱠᱚᱜᱮᱭᱟ᱾ ᱚᱱᱟ ᱠᱚ ᱡᱟᱞᱟᱢ ᱵᱟᱞᱟ ᱠᱚ, ᱜᱟᱹᱨᱤ ᱵᱟᱞᱟ ᱠᱚ, ᱜᱟᱹᱨᱤ ᱵᱟᱲᱟᱭᱮᱫᱼᱟ ᱠᱚ ᱚᱱᱟ ᱠᱚᱨᱮ ᱦᱚᱲ ᱠᱚ, ᱚᱱᱟ ᱠᱚᱨᱮ ᱜᱚᱴᱟ᱾ ᱱᱚᱣᱟ ᱦᱩᱭᱩᱜ ᱠᱟᱱᱟ ᱩᱛᱛᱚᱨ ᱯᱟᱦᱴᱟ ᱥᱮᱫ ᱠᱷᱚᱱ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚ ᱱᱚᱝᱠᱟ ᱧᱮᱞᱚᱜ ᱠᱟᱱᱟ ᱦᱚᱲ, ᱢᱟᱱᱮ ᱱᱤᱛᱚᱜ ᱵᱟᱹᱭ ᱵᱟᱹᱭ ᱛᱮᱠᱚ ᱨᱟᱠᱟᱵ ᱤᱫᱤ ᱜᱚᱫᱚᱜ ᱠᱟᱱᱟ ᱠᱚ᱾ ᱢᱟᱱᱮ ᱚᱠᱚᱭ ᱠᱚᱪᱚ ᱠᱚ ᱥᱟᱵ ᱵᱷᱟᱜᱟᱣ ᱤᱫᱤᱭᱮᱱᱟ, ᱚᱠᱚᱭ ᱠᱚᱪᱚ ᱠᱚ ᱯᱟᱲᱟᱣ ᱠᱮᱫ ᱠᱚᱣᱟ ᱥᱚᱠᱛᱚ, ᱚᱠᱚᱭ ᱠᱚᱪᱚ ᱵᱟᱠᱚ ᱯᱟᱲᱟᱣ ᱞᱮᱫ ᱠᱚᱣᱟ ᱯᱟᱞᱮ᱾ ᱚᱱᱟᱛᱮ ᱥᱮ ᱱᱩᱠᱩ ᱠᱚᱠᱚ ᱨᱟᱠᱟᱵ ᱠᱟᱱᱟ ᱠᱚ᱾ ᱟᱨ ᱢᱟᱱᱮ ᱫᱟᱜ ᱨᱮᱠᱚ ᱟᱬᱜᱚ ᱟᱠᱟᱱ ᱠᱷᱟᱱ ᱫᱚ ᱦᱟᱸᱜ ᱱᱤᱦᱟᱹᱛᱤ ᱡᱟᱦᱟᱸ ᱛᱤᱱᱟᱹᱜ ᱜᱟᱱ ᱢᱟᱠᱚ ᱥᱟᱵ ᱠᱟᱠᱚ ᱜᱮᱭᱟ᱾ ᱟᱨ ᱱᱚᱱᱛᱮ ᱨᱮᱦᱚᱸ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱱᱛᱮ ᱨᱮᱦᱚᱸ ᱯᱩᱨᱟᱹ ᱦᱚᱲ ᱠᱚ ᱢᱮᱱᱟᱜ ᱠᱚᱣᱟ, ᱫᱟᱜ ᱵᱷᱤᱛᱤᱨ ᱨᱮ ᱵᱚᱞᱚ ᱟᱠᱟᱱᱟ ᱠᱚ᱾ ᱡᱟᱞᱟᱢ ᱵᱟᱞᱟ ᱦᱚᱸ ᱛᱤᱱᱟᱹᱜ ᱜᱟᱱ ᱢᱮᱱᱟᱜ ᱠᱚᱣᱟ, ᱯᱩᱨᱟᱹ ᱦᱟᱱᱟ ᱦᱟᱱᱟ ᱠᱚᱨᱮ ᱠᱚ ᱵᱷᱟᱹᱲᱤ ᱠᱟᱣᱱᱟ ᱠᱚ, ᱵᱷᱟᱹᱲᱤ ᱦᱟᱱᱟ ᱦᱟᱸᱰᱮ ᱢᱤᱫᱴᱟᱝ ᱠᱚ ᱵᱷᱟᱹᱲᱤ ᱠᱟᱣᱱᱟ᱾ ᱟᱨ ᱚᱱᱟ ᱥᱟᱭᱤᱰ ᱨᱮᱫᱚ ᱦᱚᱲ ᱟᱹᱰᱤᱜᱟᱱ ᱱᱤᱛ ᱦᱚᱸ ᱢᱮᱱᱟᱜ ᱠᱚᱜᱮᱭᱟ᱾ ᱟᱨ ᱫᱟᱜ ᱫᱚ ᱡᱟᱹᱥᱛᱤ ᱫᱚ ᱵᱟᱭ ᱰᱷᱮᱨᱟ, ᱟᱨ ᱰᱟᱸᱰᱟ ᱜᱟᱱ ᱛᱮᱜᱮ ᱦᱩᱭᱩᱜᱼᱟ᱾ ᱦᱳᱭ, ᱧᱮᱞ ᱛᱟᱵᱚᱱ ᱯᱮ ᱥᱳᱱᱯᱩᱠᱷᱨᱤ ᱵᱟᱸᱫᱷ ᱨᱮᱭᱟᱜ ᱦᱟᱹᱠᱩ ᱥᱟᱵ ᱵᱷᱤᱡᱩᱣᱟᱞ ᱱᱚᱣᱟ ᱫᱚ᱾ ᱛᱟᱦᱞᱮ ᱜᱟᱛᱮ ᱠᱚ, ᱱᱤᱛᱚᱜ ᱫᱚ ᱵᱟᱸᱫᱷ ᱠᱷᱚᱱ ᱨᱩᱣᱟᱹᱲ ᱦᱮᱡ ᱦᱩᱭᱮᱱᱟ, ᱡᱟᱦᱟᱸ ᱠᱷᱚᱱ ᱤᱧ ᱵᱞᱚᱜᱤᱧ ᱥᱴᱟᱨᱴ ᱞᱮᱫᱼᱟ ᱚᱸᱰᱮ᱾ ᱟᱨ ᱯᱮ ᱧᱮᱞ ᱠᱮᱫ ᱠᱚ ᱛᱟᱵᱚᱱᱟ ᱦᱟᱹᱠᱩ ᱥᱟᱵ ᱪᱮᱫ ᱞᱮᱠᱟ ᱦᱩᱭᱮᱱᱟ, ᱟᱨ ᱚᱠᱚᱭ ᱠᱚᱪᱚ ᱠᱚ ᱥᱟᱵ ᱟᱠᱟᱱ ᱜᱮᱭᱟ ᱰᱷᱮᱨ ᱰᱷᱮᱨ ᱜᱮ, ᱟᱨ ᱚᱠᱚᱭ ᱠᱚᱪᱚ ᱠᱚᱢ ᱠᱚᱢ ᱠᱚ ᱥᱟᱵ ᱟᱠᱟᱱ ᱜᱮᱭᱟ, ᱠᱤᱱᱛᱩ ᱦᱟᱹᱠᱩ ᱫᱚᱠᱚ ᱛᱟᱦᱮᱸ ᱠᱟᱱ ᱜᱮᱭᱟ ᱠᱚ᱾ ᱟᱨ ᱚᱠᱚᱭ ᱠᱚ ᱱᱚᱣᱟ ᱵᱷᱤᱰᱤᱭᱳ ᱵᱮᱥ ᱯᱮ ᱵᱩᱡᱷᱟᱹᱣᱮᱫ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱷᱞᱚᱜ ᱨᱮᱫᱚ ᱤᱱᱟᱹᱝ ᱜᱮ, ᱱᱮᱠᱥᱴ ᱵᱷᱞᱚᱜ ᱨᱮᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱡᱚᱦᱟᱨ᱾